ᱦᱤᱡᱩᱜ ᱠᱟᱱ ᱟᱯᱠᱟᱢᱤᱝ ᱵᱷᱤᱰᱤᱭᱳ ᱠᱚ ᱵᱟᱨᱮ ᱞᱟᱹᱭ ᱵᱚᱱᱟ, ᱡᱟᱦᱟᱸ ᱫᱚ ᱟᱹᱰᱤ ᱛᱮᱫ ᱨᱳᱢᱟᱱᱪᱚᱠ, ᱟᱹᱰᱤ ᱫᱚᱨᱫᱽᱱᱟᱠ ᱢᱮᱱᱟᱜᱼᱟ, ᱡᱟᱦᱟᱸ ᱫᱚ ᱟᱯᱮᱭᱟᱜ ᱫᱤᱞ ᱦᱚᱸ ᱫᱤᱞ, ᱢᱚᱱᱮ ᱢᱚᱱᱮ ᱪᱷᱩ ᱫᱟᱲᱮᱭᱟᱜ ᱯᱮᱭᱟ᱾ ᱟᱨ ᱠᱟᱹᱵᱷᱤ ᱱᱟ ᱠᱟᱹᱵᱷᱤ ᱱᱤᱭᱟᱹ ᱵᱷᱤᱰᱤᱭᱳ ᱧᱮᱞ ᱠᱟᱛᱮ ᱠᱟᱹᱵᱷᱤ ᱟᱯᱮ ᱡᱟᱦᱟᱱᱟᱜ ᱜᱟᱞᱟᱛ ᱪᱤᱡᱽ ᱯᱮ ᱪᱤᱠᱟᱹ ᱫᱟᱲᱮᱭᱟᱜᱼᱟ, ᱭᱟ ᱯᱷᱤᱨ ᱠᱩᱲᱤ ᱠᱟᱱ ᱛᱮᱯᱮ ᱜᱚᱡᱚᱜ ᱠᱟᱱᱟ, ᱭᱟ ᱯᱷᱤᱨ ᱠᱩᱲᱤ ᱠᱟᱱ ᱛᱮᱯᱮ ᱚᱲᱟᱜ ᱫᱩᱣᱟᱹᱨ ᱠᱚ ᱞᱟᱜᱟ ᱩᱰᱩᱠᱮᱫ ᱯᱮᱭᱟ᱾ ᱟᱨ ᱟᱯᱮ ᱟᱭᱳ ᱵᱟᱵᱟ ᱠᱚ ᱱᱤᱭᱟᱹ ᱜᱮ ᱱᱮᱦᱚᱨ ᱢᱮᱱᱟᱜᱼᱟ, ᱟᱜᱟᱨ ᱡᱟᱦᱟᱸᱭ ᱫᱩᱞᱟᱹᱲ ᱨᱮᱠᱚ ᱯᱷᱟᱸᱥᱟᱜ ᱠᱟᱱ ᱛᱟᱯᱮᱭᱟ ᱠᱚᱲᱟ ᱠᱩᱲᱤ ᱠᱚ, ᱩᱱᱠᱩ ᱟᱯᱮ ᱩᱱᱠᱩ ᱫᱩᱞᱟᱹᱲ ᱠᱷᱟᱹᱛᱤᱨ ᱯᱮ ᱞᱟᱜᱟ ᱩᱰᱩᱠᱮᱫ ᱠᱚᱣᱟ ᱟᱨ ᱯᱷᱤᱨ ᱯᱮ ᱫᱟᱞ ᱜᱚᱡᱮᱫ ᱠᱚᱣᱟ, ᱛᱚ ᱩᱱᱠᱩ ᱠᱚ ᱞᱟᱹᱜᱤᱫ ᱫᱚ ᱱᱤᱭᱟᱹ ᱵᱷᱤᱰᱤᱭᱳ ᱫᱚ ᱵᱤᱞᱠᱩᱞ ᱟᱞᱚᱯᱮ ᱥᱠᱤᱯᱟ, ᱪᱮᱫᱟᱜ ᱥᱮ ᱱᱤᱭᱟᱹ ᱠᱚ ᱵᱷᱤᱰᱤᱭᱳ ᱧᱮᱞ ᱠᱟᱛᱮ ᱟᱯᱮ ᱥᱤᱠᱷᱱᱟᱹᱛ ᱯᱮ ᱧᱟᱢ ᱫᱟᱲᱮᱭᱟᱜᱼᱟ ᱟᱨ ᱡᱟᱦᱟᱱᱟᱜ ᱵᱟᱝ, ᱟᱨ ᱪᱮᱫ ᱠᱚ ᱢᱮᱱᱟ, ᱦᱚᱨ ᱯᱮ ᱧᱮᱞ ᱧᱟᱢᱟ᱾ ᱳᱠᱮ, ᱛᱚ ᱜᱟᱛᱮ ᱠᱚ, ᱵᱟᱨᱭᱟ ᱨᱳᱢᱟᱱᱪᱚᱠ ᱵᱟᱹᱲᱤᱡ ᱥᱮᱨᱮᱧ ᱠᱟᱱᱟ, ᱡᱟᱦᱟᱸ ᱠᱚ ᱢᱮᱛᱟᱜᱼᱟ ᱯᱮᱦᱞᱟ ᱧᱩᱛᱩᱢ ᱫᱚ ᱟᱢ ᱵᱟᱹᱜᱤ ᱠᱟᱛᱮ, ᱡᱟᱦᱟᱸᱭ ᱫᱩᱞᱟᱹᱲ ᱨᱮᱯᱮ ᱜᱚᱡ ᱠᱟᱛᱮ ᱠᱚ ᱵᱟᱹᱜᱤᱭᱟᱜ ᱯᱮᱭᱟ, ᱯᱷᱤᱨ ᱩᱱᱤ ᱯᱮ ᱵᱟᱹᱜᱤ ᱦᱚᱴᱚ ᱟᱫᱮᱭᱟ᱾ ᱳᱠᱮ, ᱛᱚ ᱫᱮᱞᱟ ᱞᱟᱦᱟ ᱥᱮᱫ ᱥᱮᱨᱮᱧ ᱵᱚᱱ ᱟᱸᱡᱚᱢ ᱠᱟᱜ ᱞᱟᱹᱜᱤᱫ, ᱥᱩᱵᱷ ᱵᱚᱱ ᱜᱟᱞᱢᱟᱨᱟᱣᱟ᱾ ᱫᱩᱞᱟᱹᱲ ᱪᱟᱸᱫᱚ, ᱫᱩᱞᱟᱹᱲ ᱵᱮᱜᱚᱨ ᱪᱮᱫ ᱦᱚᱸ ᱵᱟᱝ᱾ ᱢᱚᱱᱮ ᱟᱢ ᱛᱮ ᱛᱚᱞ ᱠᱟᱱ ᱛᱤᱧ, ᱛᱤᱥ ᱦᱚᱸ ᱟᱞᱚᱢ ᱛᱚᱯᱟᱜᱟ᱾ ᱛᱚ ᱯᱷᱟᱭᱱᱟᱞ ᱜᱟᱛᱮ ᱠᱚ, ᱥᱮᱨᱮᱧ ᱯᱮ ᱟᱸᱡᱚᱢ ᱠᱮᱫᱟ᱾ ᱱᱤᱭᱟᱹ ᱯᱚᱨᱮ ᱡᱟᱦᱟᱸᱭ ᱥᱮᱨᱮᱧ ᱠᱟᱫᱟ ᱩᱱᱤ ᱫᱚ ᱢᱟᱨᱥᱟᱞ ᱠᱩᱢᱟᱨ ᱦᱟᱸᱥᱫᱟ ᱟᱨ ᱡᱚᱥᱟᱱᱟ, ᱱᱩᱠᱤᱱ ᱵᱟᱱᱟᱨ ᱦᱚᱲ ᱛᱮᱠᱤᱱ ᱥᱮᱨᱮᱧ ᱠᱟᱫᱟ᱾ ᱥᱳ ᱢᱤᱭᱩᱡᱤᱠ ᱠᱟᱛᱮ ᱢᱟ ᱥᱮᱨᱮᱧ ᱥᱟᱶᱛᱮ ᱡᱟᱦᱟᱸᱭ ᱵᱟᱱᱟᱢ ᱠᱟᱫᱟ ᱩᱱᱤ ᱫᱚ ᱠᱟᱱᱟ ᱥᱭᱟᱢ ᱡᱤ, ᱵᱳᱠᱟᱨᱳ, ᱣᱮᱥᱴ ᱵᱮᱝᱜᱚᱞ ᱠᱷᱚᱱ᱾ ᱟᱨ ᱞᱤᱨᱤᱠᱥ ᱱᱤᱭᱟᱹ ᱯᱚᱨᱮ ᱡᱟᱦᱟᱸᱭ ᱥᱮᱨᱮᱧ ᱚᱞ ᱠᱟᱫᱟ ᱩᱱᱤ ᱫᱚᱨᱫᱽᱱᱟᱠ ᱫᱚ ᱩᱱᱤ ᱫᱚ ᱠᱟᱱ ᱛᱟᱵᱚᱱᱟᱭ ᱢᱟᱨᱥᱟᱞ ᱠᱩᱢᱟᱨ ᱦᱟᱸᱥᱫᱟ ᱜᱮ, ᱟᱨ ᱠᱚᱢᱯᱳᱡᱽ ᱠᱟᱫ ᱛᱟᱵᱚᱱᱟᱭ ᱢᱟᱨᱥᱟᱞ ᱠᱩᱢᱟᱨ ᱦᱟᱸᱥᱫᱟ ᱜᱮ᱾ ᱳᱠᱮ, ᱥᱳ ᱨᱮᱠᱚᱨᱰᱤᱝ ᱦᱩᱭ ᱠᱟᱱᱟ ᱵᱳᱠᱟᱨᱳ, ᱫᱷᱟᱱᱵᱟᱫᱽ, ᱣᱮᱥᱴ ᱵᱮᱝᱜᱚᱞ ᱠᱷᱚᱱ ᱜᱮ᱾ ᱟᱨ ᱱᱤᱭᱟᱹ ᱯᱚᱨᱮ ᱡᱟᱦᱟᱸᱭ ᱦᱤᱨᱳ ᱞᱮᱠᱟᱛᱮ ᱯᱮ ᱧᱮᱞ ᱧᱟᱢᱮᱫ ᱠᱤᱱᱟ ᱩᱱᱠᱤᱱ ᱫᱚ ᱠᱟᱱᱟ ᱠᱤᱱ ᱨᱟᱡᱩ ᱥᱟᱯᱱᱟ ᱦᱟᱸᱥᱫᱟ, ᱟᱨ ᱢᱮᱠᱟᱯ ᱠᱟᱫ ᱛᱟᱵᱚᱱᱟᱭ ᱪᱟᱱᱫᱟᱱ ᱠᱩᱢᱟᱨ᱾ ᱳᱠᱮ, ᱥᱳ ᱮᱰᱤᱴ ᱠᱟᱫ ᱛᱟᱵᱚᱱᱟᱭ ᱯᱨᱮᱢᱪᱟᱸᱫᱽ ᱢᱚᱦᱛᱚ ᱟᱨ ᱠᱟᱞᱟᱨ ᱠᱟᱫ ᱛᱟᱵᱚᱱᱟᱭ ᱯᱨᱮᱢᱪᱟᱸᱫᱽ ᱢᱚᱦᱛᱚ ᱜᱮ, ᱭᱟᱱᱤ ᱱᱤᱭᱟᱹ ᱯᱚᱨᱮ ᱡᱚ ᱠᱟᱞᱟᱨ ᱯᱮ ᱧᱮᱞᱚᱜ ᱠᱟᱱᱟ ᱵᱮᱠᱜᱨᱟᱣᱩᱱᱰ, ᱴᱷᱤᱠ ᱜᱮᱭᱟ᱾ ᱛᱚ ᱠᱮᱢᱮᱨᱟ ᱠᱟᱫ ᱛᱟᱵᱚᱱᱟᱭ ᱡᱟᱦᱟᱸᱭ ᱩᱱᱤ ᱠᱟᱱ ᱛᱟᱵᱚᱱᱟ ᱨᱟᱠᱮᱥ ᱜᱮ, ᱟᱨ ᱰᱟᱭᱨᱮᱠᱴᱚᱨ ᱠᱟᱫ ᱛᱟᱵᱚᱱᱟᱭ ᱥᱚᱱᱫᱤᱯ ᱥᱚᱱᱛᱳᱥ, ᱱᱩᱠᱤᱱ ᱵᱟᱱᱟᱨ ᱦᱚᱲ ᱛᱮᱠᱤᱱ ᱰᱟᱭᱨᱮᱠᱥᱚᱱ ᱠᱟᱫᱟ, ᱥᱴᱳᱨᱤ ᱠᱤᱱ ᱠᱨᱤᱭᱮᱴ ᱠᱟᱫᱟ᱾ ᱳᱠᱮ, ᱥᱳ ᱠᱳᱨᱤᱭᱳᱜᱨᱟᱯᱷᱟᱨ ᱭᱟᱱᱤ ᱱᱤᱭᱟᱹ ᱯᱚᱨᱮ ᱡᱚ ᱵᱷᱤ ᱰᱟᱱᱥ ᱯᱮ ᱧᱮᱞᱚᱜ ᱠᱚᱣᱟ ᱦᱟᱱᱛᱮ ᱱᱟᱛᱮ ᱩᱱᱠᱤᱱ ᱠᱤᱱ ᱰᱟᱱᱥ ᱠᱟᱫᱟ, ᱰᱟᱱᱥ ᱠᱤᱱ ᱞᱟᱹᱭ ᱪᱮᱫ ᱠᱟᱫ ᱠᱚᱣᱟ ᱥᱣᱟᱜᱚᱛ᱾ ᱳᱠᱮ, ᱥᱳ ᱜᱟᱛᱮ ᱠᱚ, ᱫᱮᱞᱟ ᱞᱟᱦᱟ ᱥᱮᱫ ᱫᱚᱥᱟᱨ ᱵᱷᱤᱰᱤᱭᱳ ᱵᱚᱱ ᱧᱮᱞ ᱠᱟᱜ ᱞᱮᱜᱮ᱾ ᱤᱥᱠᱩᱞ ᱞᱟᱭᱤᱯᱷ ᱨᱮᱞᱟᱝ ᱠᱟᱛᱷᱟ ᱞᱮᱫᱟ ᱫᱩᱞᱟᱹᱲᱚ, ᱠᱚᱞᱮᱡᱽ ᱯᱩᱨᱟᱹᱣ ᱠᱟᱛᱮ ᱞᱟᱝ ᱥᱚᱝᱥᱟᱨᱟ᱾ ᱱᱤᱨᱢᱟᱭᱟ ᱢᱚᱱ ᱟᱢᱟᱜ ᱠᱟᱛᱷᱟ ᱛᱟᱢ ᱵᱚᱫᱚᱞᱮᱱᱟ, ᱤᱧ ᱫᱚᱢ ᱵᱟᱹᱜᱤᱭᱟᱹᱫᱤᱧ ᱩᱢᱵᱟᱜ ᱡᱟᱯᱟᱜ᱾ ᱱᱤᱨᱢᱟᱭᱟ ᱢᱚᱱ ᱟᱢᱟᱜ ᱠᱟᱛᱷᱟ ᱛᱟᱢ ᱵᱚᱫᱚᱞᱮᱱᱟ, ᱵᱚᱫᱚᱞᱮᱱᱟ, ᱤᱧ ᱫᱚᱢ ᱵᱟᱹᱜᱤᱭᱟᱹᱫᱤᱧ ᱚᱢ ᱵᱟᱡᱟᱣ᱾ ᱯᱷᱟᱭᱱᱟᱞ ᱜᱟᱛᱮ ᱠᱚ, ᱵᱷᱤᱰᱤᱭᱳ ᱯᱮ ᱧᱮᱞ ᱠᱮᱫᱟ, ᱟᱹᱰᱤ ᱨᱳᱢᱟᱱᱴᱤᱠ ᱵᱟᱹᱲᱤᱭᱟᱹ ᱜᱮ ᱱᱤᱨᱢᱟᱭᱟ ᱢᱚᱱᱮ, ᱟᱨ ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱠᱟᱫᱟ ᱩᱱᱤ ᱫᱚ ᱤᱱᱥᱚᱱ ᱦᱮᱢᱵᱨᱚᱢ᱾ ᱳᱠᱮ, ᱥᱳ ᱞᱤᱨᱤᱠᱥ ᱠᱟᱫ ᱛᱟᱵᱚᱱᱟᱭ ᱢᱚᱝᱜᱚᱞ ᱥᱚᱨᱮᱱ, ᱩᱱᱤᱭᱟᱜ ᱱᱚᱢᱵᱚᱨ ᱯᱮ ᱦᱟᱛᱟᱣ ᱫᱟᱲᱮᱭᱟᱜ ᱠᱟᱱᱟ 9382345841, 9382345841, ᱱᱤᱭᱟᱹ ᱱᱚᱢᱵᱚᱨ ᱨᱮ ᱯᱷᱳᱱ ᱠᱟᱛᱮ ᱩᱱᱤ ᱴᱷᱮᱱ ᱠᱷᱚᱱ ᱞᱤᱨᱤᱠᱥ ᱯᱮ ᱦᱟᱛᱟᱣ ᱫᱟᱲᱮᱭᱟᱜᱼᱟ᱾ ᱳᱠᱮ, ᱥᱳ ᱥᱴᱳᱨᱤ ᱭᱟᱱᱤ ᱡᱟᱦᱟᱸᱭ ᱰᱟᱭᱨᱮᱠᱴᱚᱨ ᱠᱟᱫ ᱛᱟᱵᱚᱱᱟ ᱩᱱᱤ ᱠᱚ ᱢᱮᱛᱟᱭ ᱵᱤᱥᱣᱟᱡᱤᱛ ᱵᱮᱥᱨᱟ᱾ ᱳᱠᱮ, ᱥᱳ ᱦᱤᱨᱳ ᱞᱮᱠᱟᱛᱮ ᱦᱮᱱᱟᱜ ᱠᱚᱣᱟ ᱥᱚᱯᱱᱟ ᱦᱟᱸᱥᱫᱟ ᱟᱨ ᱵᱤᱥᱣᱟᱡᱤᱛ ᱵᱮᱥᱨᱟ᱾ ᱳᱠᱮ, ᱛᱚ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱯᱚᱭᱥᱟ ᱠᱷᱚᱨᱪᱟ ᱠᱚ ᱠᱷᱚᱨᱪᱟ ᱪᱩᱠᱟᱹᱣ ᱠᱟᱛᱮ ᱠᱷᱚᱨᱪᱟ ᱣᱟᱞᱟ ᱦᱮᱱᱟᱜ ᱩᱱᱤ ᱠᱚ ᱢᱮᱛᱟᱭ ᱥᱚᱢᱟᱭ ᱴᱩᱰᱩ᱾ ᱥᱳ ᱢᱤᱭᱩᱡᱤᱠ ᱠᱟᱫ ᱛᱟᱵᱚᱱᱟᱭ ᱤᱱᱥᱚᱱ ᱦᱮᱢᱵᱨᱚᱢ ᱜᱮ, ᱡᱟᱦᱟᱸᱭ ᱥᱮᱨᱮᱧ ᱥᱟᱶᱛᱮ ᱵᱟᱱᱟᱢ ᱠᱟᱫ ᱛᱟᱵᱚᱱᱟ᱾ ᱳᱠᱮ, ᱥᱳ ᱨᱮᱠᱚᱨᱰᱤᱝ ᱦᱩᱭ ᱠᱟᱱᱟ ᱦᱮᱢᱵᱨᱚᱢ ᱥᱴᱩᱰᱤᱭᱳ, ᱦᱮᱢᱵᱨᱚᱢ ᱥᱴᱩᱰᱤᱭᱳ ᱚᱠᱟ ᱨᱮᱱᱟᱜ ᱠᱟᱱ ᱪᱚ ᱵᱟᱹᱧ ᱵᱟᱲᱟᱭᱟ ᱚᱱᱟ ᱫᱚ, ᱴᱷᱤᱠ ᱜᱮᱭᱟ᱾ ᱥᱳ ᱡᱟᱦᱟᱸᱭ ᱰᱤᱯᱟᱹᱣ ᱠᱟᱫ ᱛᱟᱵᱚᱱᱟ ᱩᱱᱤ ᱠᱚ ᱢᱮᱛᱟᱭ PS GT᱾ Okay, ᱟᱨ ᱮᱰᱤᱴ ᱠᱟᱫ ᱛᱟᱵᱚᱱᱟᱭ PBS GT ᱜᱮ᱾ ᱳᱠᱮ, ᱥᱳ ᱠᱳᱨᱤᱭᱳᱜᱨᱟᱯᱷᱟᱨ ᱱᱤᱭᱟᱹ ᱵᱷᱤᱰᱤᱭᱳ ᱨᱮ ᱡᱟᱦᱟᱸᱭ ᱰᱟᱱᱥ ᱠᱚ ᱥᱟᱭᱤᱰ ᱨᱮᱠᱚ ᱰᱟᱱᱥ ᱠᱟᱱᱟ, ᱮᱠᱷᱟᱱ ᱦᱤᱞᱳᱜ ᱠᱟᱱ ᱦᱤᱨᱳ ᱦᱤᱨᱳᱭᱤᱱ ᱠᱚ ᱩᱱᱠᱩ ᱫᱚ ᱠᱟᱱᱟᱭ, ᱡᱟᱦᱟᱸᱭ ᱞᱟᱹᱭ ᱪᱮᱫ ᱠᱚ ᱩᱱᱤ ᱫᱚ ᱠᱟᱱᱟᱭ ᱵᱤᱥᱣᱟᱡᱤᱛ ᱵᱮᱥᱨᱟ ᱜᱮ᱾ ᱳᱠᱮ, ᱥᱳ ᱜᱟᱛᱮ ᱠᱚ, ᱵᱷᱤᱰᱤᱭᱳ ᱪᱮᱫ ᱞᱮᱠᱟ ᱢᱚᱡᱽ ᱠᱷᱟᱱ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ, ᱟᱨ ᱦᱤᱡᱩᱜ ᱵᱚᱞᱮ ᱯᱮ ᱥᱟᱵᱥᱠᱨᱟᱭᱤᱵ ᱯᱮ, ᱵᱚᱞᱛᱮ ᱥᱟᱱ ᱢᱮᱱᱟᱜᱼᱟ᱾ ᱟᱨ ᱱᱤᱭᱟᱹ ᱵᱷᱤᱰᱤᱭᱳ ᱡᱚᱛᱚ ᱥᱮ ᱡᱚᱛᱚ ᱥᱮᱭᱟᱨ ᱛᱟᱵᱚᱱ ᱯᱮ, ᱠᱤᱭᱩᱸᱠᱤ ᱟᱵᱚᱣᱟᱜ ᱫᱩᱞᱟᱹᱲ, ᱟᱵᱚᱣᱟᱜ ᱥᱟᱱᱛᱟᱞ ᱥᱚᱢᱟᱡᱽ ᱵᱟᱧᱪᱟᱜ ᱞᱟᱹᱜᱤᱫ ᱟᱨ ᱯᱨᱮᱢ ᱠᱷᱚᱡ ᱡᱟᱫᱟ ᱟᱞᱚ ᱠᱚ ᱫᱩᱞᱟᱹᱲ ᱛᱟᱵᱚᱱ ᱢᱟ ᱡᱟᱦᱟᱸᱭ ᱦᱚᱲ᱾ ᱳᱠᱮ, ᱛᱚ ᱱᱤᱭᱟᱹ ᱠᱚ ᱨᱮᱱᱟᱜ ᱯᱷᱩᱞ ᱵᱷᱤᱰᱤᱭᱳ ᱫᱚ ᱦᱚᱸᱜᱼᱚᱭ ᱱᱤᱭᱟᱹ ᱪᱮᱱᱮᱞ ᱨᱮᱯᱮ ᱧᱮᱞ ᱧᱟᱢᱟ᱾ Okay, thank you so much.